ᱱᱮ ᱵᱟᱹᱵᱩᱭ ᱫᱩᱲᱩᱵ ᱠᱟᱱ ᱛᱤᱧᱟ᱾ ᱛᱚ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱱᱟᱣᱟ ᱵᱞᱚᱜᱽᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱤᱧ ᱢᱮᱱᱟ, ᱥᱟᱹᱲᱤ ᱦᱚᱸ ᱚᱱᱠᱟᱧ ᱵᱟᱸᱫᱮ ᱟᱠᱟᱫ ᱜᱟᱛᱮ ᱠᱚ, ᱟᱨ ᱵᱤᱴᱤ ᱫᱚ ᱡᱟᱹᱯᱤᱫ ᱟᱠᱟᱫ ᱛᱤᱧᱟ, ᱟᱨ ᱵᱟᱹᱵᱩ ᱫᱚᱭ ᱜᱟᱛᱮ ᱵᱟᱲᱟᱭ ᱠᱟᱱᱟ᱾ ᱟᱨᱤᱧ ᱢᱮᱱᱫᱟ, ᱪᱚᱞᱚ, ᱥᱟᱹᱲᱤᱧ ᱵᱟᱸᱫᱮ ᱠᱟᱜ ᱞᱮᱜᱮ, ᱟᱨ ᱱᱚᱣᱟ ᱥᱟᱹᱲᱤ ᱫᱚ ᱵᱟᱹᱧ ᱥᱟᱯᱷᱟ ᱦᱚᱪᱚ ᱟᱠᱟᱫᱼᱟ, ᱛᱚ ᱚᱱᱟᱛᱮ ᱱᱤᱛᱚᱜ ᱥᱟᱹᱲᱤᱧ ᱵᱟᱸᱫᱮ ᱠᱟᱜᱼᱟ ᱜᱟᱛᱮ ᱠᱚ᱾ ᱟᱨ ᱚᱱᱠᱟ ᱧᱮᱞᱚᱜ ᱠᱟᱱ ᱛᱤᱧᱟ᱾ दोनों बच्चा क्या कर रहा है? बिट्टी कहाँ है? हे भगवान, ᱱᱩᱠᱤᱱ ᱜᱤᱫᱽᱨᱟᱹ ᱧᱮᱞ ᱠᱤᱱ ᱛᱤᱧ ᱯᱮ᱾ ᱚᱸᱰᱮ ᱵᱚᱞᱚᱭᱮᱱᱟ᱾ ᱮᱭᱥᱮ ᱱᱟᱦᱤ ᱠᱟᱨᱚ᱾ ᱧᱮᱞᱮᱫ ᱠᱤᱱᱟ ᱯᱮ ᱦᱟᱞᱚᱛ᱾ ᱟᱨ ᱱᱚᱣᱟ ᱫᱚ ᱱᱚᱰᱮᱧ ᱯᱚᱪᱷᱟᱣᱮᱫ ᱛᱟᱦᱮᱱᱟ ᱜᱟᱛᱮ ᱠᱚ᱾ ᱱᱚᱜᱼᱚᱭ ᱱᱚᱝᱠᱟᱛᱮ ᱜᱚᱴᱟᱧ ᱯᱚᱪᱷᱟᱣ ᱠᱮᱫᱟ᱾ ᱜᱚᱴᱟᱧ ᱯᱚᱪᱷᱟᱣ ᱠᱮᱫᱟ᱾ ᱱᱚᱜᱼᱚᱭ ᱱᱚᱝᱠᱟᱛᱮ ᱯᱩᱨᱟᱹᱧ ᱚᱱᱟᱴᱟᱜ ᱨᱩᱢ ᱦᱚᱸᱧ ᱯᱚᱪᱷᱟᱣ ᱠᱮᱫᱟ, ᱱᱚᱣᱟᱴᱟᱜ ᱨᱩᱢ ᱦᱚᱸᱧ ᱯᱚᱪᱷᱟᱣ ᱠᱮᱫᱟ᱾ ᱟᱨ ᱚᱱᱟ ᱢᱟᱪᱷᱚᱨ ᱫᱟᱹᱱᱤ ᱫᱚ ᱵᱟᱞᱮ ᱥᱟᱢᱴᱟᱣ ᱠᱟᱜᱼᱟ᱾ ᱠᱤᱪᱮᱱ ᱠᱚ ᱜᱚᱴᱟᱧ ᱯᱚᱪᱷᱟᱣ ᱥᱟᱹᱛ ᱠᱮᱫᱟ ᱜᱟᱛᱮ ᱠᱚ, ᱜᱚᱴᱟ ᱪᱟᱨᱚ ᱛᱚᱨᱚᱯ ᱯᱚᱪᱷᱟᱣ ᱥᱟᱹᱛ ᱠᱤᱫᱟᱹᱧ᱾ ᱛᱚ ᱜᱟᱛᱮ ᱠᱚ, ᱤᱧ ᱞᱟᱹᱭ ᱯᱮ ᱠᱟᱱᱟ, ᱮᱜᱳ ᱵᱚᱦᱚᱜ ᱜᱩᱨᱜᱩᱨᱤᱧ ᱟᱹᱭᱠᱟᱹᱣ ᱠᱮᱫᱟ᱾ ᱥᱮᱛᱟᱜ ᱠᱷᱚᱱ ᱢᱟ ᱚᱱᱠᱟ ᱜᱮ ᱵᱟᱹᱧ ᱠᱟᱹᱢᱤ ᱫᱟᱲᱮᱭᱟᱜᱼᱟ᱾ ᱫᱟᱠᱟ ᱩᱛᱩ ᱠᱚᱫᱚ ᱥᱟᱱᱟᱢ ᱜᱤᱧ ᱥᱟᱹᱛ ᱵᱟᱲᱟ ᱠᱮᱫᱟ᱾ ᱟᱫᱚᱧ ᱢᱮᱱᱫᱟ, ᱢᱤᱫ ᱜᱷᱟᱹᱲᱤᱡ ᱵᱤᱴᱤ ᱟᱹᱰᱤ ᱜᱷᱟᱹᱲᱤᱡ ᱵᱟᱫᱽ ᱨᱮ ᱜᱟᱛᱮᱜ ᱮ ᱮᱦᱚᱵ ᱠᱮᱫᱟ᱾ ᱛᱚ ᱦᱟᱱᱮ ᱦᱟᱸᱰᱮ ᱜᱟᱛᱮᱜ ᱠᱟᱱ ᱛᱟᱦᱮᱱᱟ, ᱚᱱᱟ ᱪᱚᱣᱠᱤ ᱯᱮ ᱧᱮᱞ ᱫᱟᱲᱮᱭᱟᱜ ᱠᱟᱱᱟ, ᱚᱱᱟ ᱫᱚ ᱠᱷᱮᱞᱳᱱᱟ ᱠᱚ ᱪᱮᱫ ᱠᱚᱪᱚ ᱢᱮᱱᱟᱜ ᱛᱟᱹᱠᱤᱱᱟ᱾ ᱛᱚ ᱵᱟᱱᱟᱨ ᱜᱤᱫᱽᱨᱟᱹ ᱚᱸᱰᱮ ᱠᱤᱱ ᱫᱮᱡ ᱮᱱᱟ, ᱟᱨ ᱜᱟᱛᱮᱜ ᱠᱤᱱ ᱞᱟᱜᱟᱣ ᱠᱮᱫᱟ᱾ ᱛᱚ ᱤᱧ ᱢᱮᱱᱫᱟ, ᱱᱤᱛᱚᱜ ᱫᱚ ᱤᱭᱟᱹ ᱠᱟᱜ ᱞᱮᱜᱤᱧ, ᱡᱚᱜ ᱠᱟᱜ ᱞᱮᱜᱤᱧ᱾ ᱛᱚ ᱯᱩᱨᱟᱹ ᱨᱩᱢ ᱠᱚ ᱢᱟᱹᱭᱞᱟᱹ ᱜᱮ ᱛᱟᱦᱮᱸ ᱠᱟᱱᱟ, ᱥᱮᱛᱟᱜ ᱨᱮᱢᱟ ᱵᱟᱹᱧ ᱡᱚᱜ ᱫᱟᱲᱮᱭᱟᱜᱼᱟ, ᱪᱮᱫ ᱞᱮᱠᱟ ᱜᱤᱫᱽᱨᱟᱹ ᱠᱤᱱ ᱛᱟᱦᱮᱱᱟ ᱚᱱᱠᱟ᱾ ᱛᱚ ᱨᱩᱢ ᱠᱚᱧ ᱡᱚᱜ ᱠᱮᱫᱟ ᱜᱟᱛᱮ ᱠᱚ, ᱨᱩᱢ ᱠᱚᱧ ᱡᱚᱜ ᱥᱟᱹᱛ ᱠᱮᱫᱟ᱾ ᱟᱫᱚᱧ ᱢᱮᱱᱫᱟ ᱜᱟᱛᱮᱜ ᱠᱟᱱᱟ ᱠᱤᱱ, ᱯᱷᱤᱨ ᱯᱳᱪᱷᱟᱧ ᱞᱟᱜᱟᱣ ᱮᱱᱟ ᱤᱧ ᱫᱚ᱾ ᱯᱳᱪᱷᱟᱧ ᱞᱟᱜᱟᱣ ᱮᱱᱟ, ᱱᱚᱣᱟ ᱦᱚᱞ ᱫᱚᱧ ᱯᱳᱪᱷᱟᱣ ᱥᱟᱹᱛ ᱠᱮᱫᱟ, ᱨᱩᱢ ᱯᱳᱪᱷᱟᱣ, ᱠᱤᱪᱮᱱ ᱤᱧ ᱯᱳᱪᱷᱟᱣᱮᱫ ᱠᱟᱱ ᱛᱟᱦᱮᱱᱟ᱾ ᱟᱫᱚ ᱧᱮᱞᱮᱫ ᱠᱤᱱ ᱪᱚᱣᱠᱤ ᱨᱮᱢᱟ ᱵᱟᱹᱱᱩᱜ ᱠᱤᱱ ᱜᱤᱫᱽᱨᱟᱹ ᱫᱚ, ᱚᱠᱟᱭ ᱱᱟᱠᱤᱱ? ᱛᱟᱢ ᱩᱱᱠᱤᱱ ᱢᱟ ᱦᱟᱸᱰᱮ ᱵᱟᱛᱷᱨᱩᱢ ᱠᱤᱱ ᱵᱚᱞᱚ ᱟᱠᱟᱱᱟ᱾ ᱚᱠᱟᱭ ᱱᱟᱠᱤᱱ ᱱᱩᱠᱤᱱ ᱜᱤᱫᱽᱨᱟᱹ ᱫᱚ? ᱛᱚ ᱵᱤᱴᱤ ᱚᱱᱟ ᱪᱚᱣᱠᱤ ᱠᱷᱚᱡ ᱯᱷᱮᱰ ᱮᱱᱟ ᱟᱨ ᱵᱟᱛᱷᱨᱩᱢ ᱮ ᱵᱚᱞᱚᱭᱮᱱᱟ᱾ ᱟᱨ ᱧᱮᱞ ᱠᱤᱱ ᱢᱟ ᱚᱱᱠᱟ ᱠᱤᱱ ᱜᱟᱛᱮᱜ ᱠᱟᱱᱟ᱾ ᱟᱫᱚ ᱚᱱᱠᱟ ᱜᱮ ᱤᱧ ᱠᱟᱹᱢᱤᱧ ᱞᱟᱜᱟᱣ ᱠᱟᱱᱟ, ᱩᱱᱠᱤᱱ ᱚᱱᱛᱮ ᱵᱚᱛᱟᱨ ᱠᱮᱫᱟ ᱠᱤᱱ᱾ ᱮᱱᱦᱚᱸ ᱨᱮᱭᱟᱲ ᱛᱷᱚᱲᱟ, ᱮᱱᱦᱚᱸ ᱨᱮᱭᱟᱲ ᱠᱚᱢ ᱮᱱᱛᱮ ᱴᱷᱤᱠ ᱵᱚᱞᱮ, ᱪᱚᱞᱚ ᱢᱟ ᱵᱚᱞᱚ ᱩᱛᱟᱹᱨ ᱦᱚᱪᱚᱣᱟ᱾ ᱟᱫᱚ ᱱᱤᱛᱚᱜ ᱫᱚ ᱫᱟᱜ ᱤᱧ ᱞᱚᱞᱚ ᱟᱠᱟᱫ ᱛᱟᱦᱮᱱᱟ, ᱛᱚ ᱯᱩᱨᱟᱹ ᱚᱱᱟ ᱫᱟᱜ ᱛᱮ ᱫᱚᱧ ᱰᱟᱹᱵᱽᱨᱟᱹ ᱠᱤᱱᱟ ᱵᱟᱱᱟ ᱦᱚᱲ᱾ ᱟᱨ ᱤᱧ ᱫᱚ ᱱᱟᱦᱟᱜ ᱱᱚᱜᱼᱚᱭ ᱤᱱᱠᱟ ᱜᱮ ᱢᱤᱱᱟᱹᱧᱟ ᱱᱟᱦᱟᱜ, ᱛᱤᱨᱮᱧ ᱰᱟᱹᱵᱽᱨᱟᱹᱜᱼᱟ, ᱥᱚᱢᱚᱭ ᱦᱚᱸ ᱟᱭᱢᱟ ᱦᱩᱭᱱᱟ ᱜᱟᱛᱮ ᱠᱚ᱾ ᱟᱨ ᱡᱟᱵ ᱜᱤᱫᱽᱨᱟᱹ ᱠᱤᱱ ᱛᱟᱦᱮᱱᱟ, ᱚᱱᱟ ᱦᱤᱥᱟᱹᱵ ᱛᱮᱜᱮᱧ ᱠᱟᱹᱢᱤᱭᱟ᱾ ᱟᱨ ᱨᱮᱸᱜᱮᱡ ᱛᱷᱟᱠᱟᱣ ᱠᱟᱹᱧᱟ ᱚᱠᱟ ᱫᱚ, ᱛᱚ ᱥᱮᱛᱟᱜ ᱠᱷᱚᱡ ᱫᱚ ᱫᱩᱲᱩᱵ ᱠᱚᱜᱼᱟ ᱞᱮ, ᱜᱟᱛᱮ ᱵᱟᱲᱟᱭᱟᱞᱮ, ᱩᱱᱠᱤᱱ ᱥᱚᱸᱜᱮᱧ ᱫᱩᱲᱩᱵ ᱠᱚᱜᱼᱟ ᱛᱚ ᱴᱷᱤᱠ ᱜᱮ᱾ ᱟᱫᱚ ᱚᱱᱮ ᱚᱱᱠᱟ ᱵᱤᱴᱤ ᱦᱮᱡ ᱠᱟᱛᱮ ᱜᱤᱧ ᱫᱟᱠᱟ ᱩᱛᱩ ᱠᱮᱫᱟ᱾ ᱟᱨ ᱯᱳᱪᱷᱟᱣ, ᱦᱚᱞᱟᱱᱚᱜ ᱯᱳᱪᱷᱟᱣ ᱵᱟᱝ ᱛᱟᱦᱮᱸ ᱠᱟᱱᱟ, ᱟᱫᱚᱧ ᱢᱮᱱᱫᱟ ᱛᱮᱦᱮᱧ ᱜᱟᱛᱮᱜ ᱠᱟᱱᱟ ᱠᱤᱱ, ᱪᱚᱞᱚ ᱛᱚᱧ ᱯᱳᱪᱷᱟᱣ ᱠᱟᱜ ᱞᱮᱜᱮ᱾ ᱛᱚ ᱪᱚᱞᱚ ᱱᱤᱛᱚᱜ ᱰᱟᱹᱵᱽᱨᱟᱹᱜ ᱟᱞᱮ ᱜᱟᱛᱮ, ᱵᱤᱴᱤ ᱛᱟᱹᱠᱤᱱᱤᱧ ᱰᱟᱹᱵᱽᱨᱟᱹ ᱠᱤᱱᱟ ᱜᱟᱛᱮ ᱠᱚ, ᱪᱚᱞᱚ ᱠᱚᱱᱴᱤᱱᱤᱭᱩ ᱛᱟᱦᱮᱱ ᱯᱮ᱾ ᱟᱨ ᱢᱮᱱᱫᱟ ᱪᱚᱞᱚ ᱛᱷᱚᱲᱟ ᱜᱟᱱᱤᱧ ᱜᱟᱞᱢᱟᱨᱟᱣ ᱠᱟᱜ ᱞᱮᱜᱮ᱾ ᱟᱨ ᱛᱤᱸᱜᱩ ᱛᱤᱸᱜᱩᱧ ᱡᱤᱨᱟᱹᱣ ᱮᱱᱟ, ᱚᱱᱟ ᱯᱳᱪᱷᱟᱣ ᱱᱚᱣᱟ ᱯᱩᱨᱟᱹ ᱞᱟᱹᱴᱩ ᱞᱟᱹᱴᱩ ᱜᱮᱭᱟ ᱦᱚᱞ ᱦᱚᱸ ᱨᱩᱢ ᱦᱚᱸ, ᱟᱫᱚ ᱛᱷᱚᱲᱟ ᱢᱤᱫ ᱜᱷᱟᱹᱲᱤᱡ ᱨᱮᱥᱴ ᱮᱱᱟ ᱟᱨ ᱟᱯᱮ ᱥᱟᱛᱮ ᱤᱧ ᱜᱟᱞᱢᱟᱨᱟᱣ ᱠᱮᱫᱟ᱾ ᱪᱚᱞᱚ ᱛᱚᱵᱮ ᱵᱟᱹᱵᱩ ᱛᱟᱹᱠᱤᱱᱤᱧ ᱰᱟᱹᱵᱽᱨᱟᱹ ᱞᱮᱠᱤᱱ ᱜᱮ᱾ दोनों पिंक पिंक रे, डॉग भी पिंक। अरे, डॉग का भी क्या है? क्या? ᱢᱤ ᱵᱤᱴᱤ ᱦᱚᱸ ᱯᱤᱝᱠ ᱜᱮ᱾ ᱪᱮᱫᱟᱜ ᱵᱤᱴᱤ ᱜᱤᱛᱤᱡ ᱠᱮᱫᱮᱭᱟ? ᱪᱮᱫ ᱪᱚ ᱵᱟᱭ ᱛᱷᱤᱨᱚᱜ ᱠᱟᱱᱟ᱾ ᱢᱤᱫ ᱢᱤᱫ ᱰᱚᱜᱽ ᱜᱮ ᱯᱤᱝᱠ ᱯᱤᱝᱠ᱾ ᱟᱞᱮ ᱩᱱᱤ ᱛᱟᱭ ᱜᱟᱛᱮ ᱨᱮ ᱜᱤᱫᱽᱨᱟᱹ᱾ ᱦᱮᱸ, ᱵᱟᱝ, ᱵᱟᱝ᱾ ᱛᱮᱦᱮᱧ ᱫᱚ ᱟᱞᱮ ᱫᱚ ᱯᱤᱝᱠ ᱯᱤᱝᱠ ᱢᱮᱱᱟᱜ ᱞᱮᱭᱟ, ᱯᱤᱝᱠ ᱯᱤᱝᱠ᱾ ᱪᱮᱫ ᱪᱚ ᱦᱟᱹᱯᱟᱹᱭ ᱛᱮ? ᱨᱩᱠᱚ᱾ ᱦᱮᱸ᱾ अरे यार, इधर में भींगा, हम भींगा में बैठ गए क्या? ᱟᱞᱮ ᱫᱚ ᱛᱤᱦᱤᱧ ᱫᱚ ᱯᱤᱝᱠ ᱯᱤᱝᱠ ᱢᱮᱱᱟᱜ ᱞᱮᱭᱟ ᱜᱟᱛᱮ ᱠᱚ᱾ ᱱᱚᱜᱼᱚᱭ ᱛᱟᱞᱮ ᱰᱚᱜᱤ ᱦᱚᱸ ᱯᱤᱝᱠ ᱜᱮ, ᱵᱤᱴᱤ ᱦᱚᱸ ᱯᱤᱝᱠ ᱜᱮ, ᱟᱨ ᱤᱧ ᱦᱚᱸ ᱯᱤᱝᱠ ᱜᱮ ᱥᱴᱚᱞ ᱤᱧ ᱞᱟᱫᱮ ᱟᱠᱟᱫᱼᱟ᱾ ᱟᱨ ᱛᱤᱦᱤᱧ ᱫᱚ ᱦᱚᱸ ᱱᱚᱝᱠᱟ ᱞᱮ ᱨᱟᱜ ᱵᱟᱲᱟᱭᱮᱫᱟ, ᱡᱟᱹᱯᱤᱫ ᱦᱚᱸ ᱵᱟᱭ ᱡᱟᱹᱯᱤᱫᱟ, ᱠᱤᱪᱨᱤᱡ ᱠᱚ ᱵᱟᱹᱧ ᱥᱟᱯᱷᱟ ᱟᱠᱟᱫᱼᱟ᱾ ओ, अच्छा, लाल वाला नहीं पहना है। पहनाओ। अच्छा, पहनाएंगे, बाबू को भी लाल वाला पहनाएंगे। ᱚᱠᱟᱨᱮ ᱢᱮᱱᱟᱜ ᱛᱟᱭᱟ ᱞᱟᱞ ᱣᱟᱞᱟ? नहीं, लाल वाला तो अभी तुम खोल दिया रे, अभी नहलाए तुम दोनों को, लाल वाला तो वहाँ खोल दिए। अच्छा, तुम पिंक वाला डॉगी को पकड़ कर रखो, टेडी को, तो तुम भी पिंक लग रहा है, देखो। हाँ, बाबू भी पिंक लग रहा है, वाह, पिंक पिंक। ᱟᱞᱮ ᱫᱚ ᱛᱤᱦᱤᱧ ᱫᱚ ᱯᱤᱝᱠ ᱯᱤᱝᱠ, ᱵᱤᱴᱤ ᱫᱚ ᱛᱤᱦᱤᱧ ᱫᱚ ᱵᱟᱭ ᱛᱷᱤᱨᱚᱜ ᱠᱟᱱ ᱛᱟᱞᱮᱭᱟ᱾ ᱵᱤᱴᱤ ᱫᱚ ᱞᱮᱴ᱾ ᱰᱟᱹᱵᱽᱨᱟᱹ ᱦᱚᱸ ᱟᱹᱣᱨᱤᱧ ᱰᱟᱹᱵᱽᱨᱟᱹᱜᱼᱟ, ᱱᱩᱠᱤᱱ ᱰᱟᱹᱵᱽᱨᱟᱹ ᱠᱟᱜ ᱠᱟᱱᱟ, ᱢᱤᱫ ᱫᱷᱚᱢ ᱛᱮᱠᱤᱱ ᱵᱚᱞᱚᱭᱮᱱᱟ᱾ ᱳᱞᱮ᱾ अब दो, अब दो। ᱵᱤᱴᱤ ᱫᱚ ᱛᱤᱦᱤᱧ ᱫᱚ ᱨᱚᱲ ᱫᱟ, ᱡᱚᱵᱚ, ᱡᱚᱵᱚ, ᱡᱚᱵᱚ᱾ ᱪᱮᱫ ᱡᱚᱵᱚ? ᱡᱚᱵᱚ ᱟᱛᱳᱢ ᱪᱟᱞᱟᱜᱼᱟ? ᱡᱚᱵᱚ? ᱡᱚᱵᱚᱢ ᱪᱟᱞᱟᱜᱼᱟ? ᱦᱮᱸ, ᱡᱚᱵᱚ, ᱡᱚᱵᱚ, ᱡᱚᱵᱚ᱾ ᱛᱤᱱᱟᱹᱜ ᱠᱩᱥᱤᱜ ᱠᱟᱱᱟ ᱵᱚᱞᱮ ᱱᱩᱭ᱾ ᱟᱴᱮᱫ ᱨᱮ ᱦᱤᱡᱩᱜ ᱥᱟᱱᱟᱭᱮᱫᱮ ᱛᱟᱦᱮᱱ ᱵᱟᱝ ᱫᱚ ᱪᱮᱫ, ᱩᱱᱛᱟᱹᱜ ᱥᱟᱱᱟᱭᱮᱫᱮ ᱛᱟᱦᱮᱱᱟ, ᱛᱷᱤᱨ ᱵᱟᱭ ᱛᱷᱤᱨᱚᱜ ᱠᱟᱱ ᱛᱟᱦᱮᱱᱟ ᱜᱟᱛᱮ ᱠᱚ᱾ ᱟᱫᱚ ᱱᱤᱛᱚᱜ ᱱᱚᱜᱼᱚᱭ ᱟᱴᱮᱫ ᱞᱤᱧ ᱦᱮᱡ ᱮᱱᱟ ᱟᱨ ᱠᱟᱰᱟ ᱵᱟᱲᱟᱭ ᱠᱟᱱᱟᱭ, ᱜᱟᱛᱮ ᱵᱟᱲᱟᱭ ᱠᱟᱱᱟᱭ᱾ ᱢᱟᱪᱷᱟᱲ ᱫᱚ ᱤᱧ ᱫᱚ ᱞᱟᱜᱟ ᱦᱮᱣᱟ ᱜᱮ ᱛᱟᱦᱮᱱ ᱛᱟᱞᱮᱭᱟ, ᱟᱹᱰᱤ ᱡᱟᱹᱥᱛᱤ ᱢᱟᱪᱷᱟᱲ ᱢᱮᱱᱟᱜ ᱠᱚᱣᱟ᱾ ᱫᱤᱱ ᱨᱮ ᱤᱧ ᱫᱚ ᱡᱟᱹᱯᱤᱫ ᱟᱹᱠᱤᱱ ᱦᱟᱸᱜ, ᱡᱟᱹᱯᱤᱫ ᱟᱹᱠᱤᱱ ᱦᱟᱸᱜ, ᱵᱟᱹᱠᱤᱱ ᱡᱟᱹᱯᱤᱫ ᱠᱟᱱᱟ ᱛᱮᱦᱮᱧ᱾ ᱵᱟᱹ, ᱜᱩᱲᱡᱟᱹᱣ ᱵᱟᱲᱟᱭ ᱠᱟᱱᱟ, ᱜᱩᱲᱡᱟᱹᱣ᱾ ᱵᱟᱹ, ᱟᱹᱰᱤ ᱠᱩᱥᱤ ᱟᱹᱭᱠᱟᱹᱣ ᱫᱟ, ᱜᱩᱲᱫᱟᱹᱣ ᱵᱟᱲᱟᱭ ᱠᱟᱱᱟᱭ᱾ ᱛᱮᱦᱮᱧ ᱫᱚ ᱡᱟᱹᱯᱤᱫ ᱵᱟᱭ ᱡᱟᱹᱯᱤᱫᱟ᱾ ᱪᱮᱫᱟᱜ ᱵᱟᱭ ᱡᱟᱹᱯᱤᱫᱟ? ᱮᱱᱟᱱ ᱱᱟᱥᱮᱱᱟᱜ ᱡᱟᱹᱯᱤᱫ ᱡᱟᱹᱯᱤᱫ ᱠᱮᱫᱟ, ᱟᱫᱚ ᱵᱟᱝ ᱫᱚ ᱠᱟᱰᱨᱚᱭᱮᱱ ᱛᱟᱭ᱾ ᱥᱮᱛᱟᱜ ᱵᱮᱞᱟ ᱨᱮ ᱟᱹᱣᱨᱤ ᱫᱟᱠᱟ ᱩᱛᱩ ᱤᱥᱤᱱ ᱨᱮ ᱟᱹᱰᱤ ᱜᱷᱟᱹᱲᱤᱡ ᱤᱧ ᱡᱟᱹᱯᱤᱫ ᱡᱟᱹᱯᱤᱫ ᱠᱮᱫᱮᱭᱟ᱾ ᱤᱧ ᱫᱚ ᱡᱟᱹᱯᱤᱫᱟᱭ ᱡᱟᱹᱯᱤᱫᱟᱭ, ᱵᱟᱭ ᱡᱟᱹᱯᱤᱫ ᱞᱮᱫᱟ, ᱤᱱᱠᱟ ᱛᱮᱜᱮ ᱫᱟᱠᱟ ᱠᱚᱧ ᱪᱚᱸᱫᱟ ᱠᱮᱫᱟ᱾ ᱛᱚ ᱜᱟᱛᱮ ᱠᱚ, ᱡᱟᱹᱯᱤᱫ ᱠᱮᱫᱟ ᱠᱤᱱ, ᱵᱟᱹᱵᱩ ᱛᱟᱹᱠᱤᱱ ᱠᱤᱱ ᱡᱟᱹᱯᱤᱫ ᱠᱮᱫᱟ᱾ ᱟᱨ ᱱᱤᱛᱚᱜ ᱚᱱᱟ ᱠᱤᱪᱨᱤᱡ ᱤᱧ ᱢᱚᱦᱚᱭᱟ ᱟᱨ ᱛᱷᱟᱹᱨᱤ ᱵᱟᱹᱴᱤᱧ ᱥᱟᱯᱷᱟᱭᱟ᱾ ᱫᱟᱠᱟ ᱡᱚᱢ ᱠᱟᱛᱮ ᱵᱟᱹᱧ ᱥᱟᱯᱷᱟ᱾ ᱱᱚᱣᱟ ᱠᱤᱪᱨᱤᱡ ᱤᱧ ᱵᱚᱦᱚᱭ ᱠᱮᱫᱟ ᱜᱟᱛᱮ ᱠᱚ, ᱱᱚᱣᱟ ᱱᱤᱛᱚᱜ ᱪᱷᱟᱹᱛ ᱤᱧ ᱤᱫᱤ ᱠᱟᱜ ᱞᱮᱜᱮ᱾ ᱩᱱᱤ ᱡᱟᱹᱯᱤᱫ ᱠᱷᱚᱡ ᱵᱮᱨᱮᱫ ᱠᱟᱛᱮ ᱵᱤᱴᱤ ᱫᱚ ᱱᱚᱜᱼᱚᱭ ᱱᱚᱣᱟ ᱠᱚᱨᱮ ᱜᱟᱛᱮ ᱵᱟᱲᱟᱭ ᱠᱟᱱᱟ ᱜᱟᱛᱮ ᱠᱚ᱾ ᱟᱨ ᱦᱟᱱᱛᱮ ᱪᱟᱞᱟᱣ ᱠᱟᱱᱟ, ᱯᱩᱛᱩ ᱠᱮᱫᱟᱭ ᱚᱸᱰᱮ᱾ ᱱᱚᱸᱰᱮ ᱫᱩᱲᱩᱵ ᱠᱟᱱ ᱛᱟᱦᱮᱱᱟ, ᱚᱸᱰᱮ ᱛᱟᱭ ᱰᱚᱜᱤ᱾ ᱦᱟᱸᱰᱮ ᱪᱟᱞᱟᱣ ᱮᱱᱟ᱾ ᱟᱨ ᱵᱟᱹᱵᱩ ᱦᱚᱸᱭ ᱵᱮᱨᱮᱫ ᱮᱱᱟ, ᱵᱟᱹᱵᱩ ᱦᱚᱸᱭ ᱵᱮᱨᱮᱫ ᱮᱱᱟ, ᱡᱟᱹᱯᱤᱫ ᱠᱟᱜ ᱛᱟᱦᱮᱱᱟᱭ ᱜᱟᱛᱮ ᱠᱚ᱾ ᱟᱞᱮᱭᱟᱜ ᱫᱤᱱ ᱨᱮᱭᱟᱜ ᱫᱤᱱ ᱱᱚᱜᱼᱚᱭ ᱱᱚᱝᱠᱟ ᱜᱩᱡᱽᱨᱟᱹᱣᱮᱱ ᱛᱟᱞᱮᱭᱟ᱾ ᱛᱮᱦᱮᱧ ᱫᱚ ᱱᱚᱜᱼᱚᱭ ᱟᱹᱭᱩᱵ ᱮᱱᱟ, ᱦᱟᱹᱱᱤ 5 ᱵᱟᱡᱮ, 6 ᱵᱟᱡᱮ ᱦᱩᱭᱩᱜ ᱠᱟᱱᱟ, 10 ᱢᱤᱱᱤᱴ ᱠᱚᱢ, 10 ᱢᱤᱱᱤᱴ ᱠᱚᱢ 6 ᱵᱟᱡᱮ ᱦᱩᱭᱩᱜ ᱠᱟᱱᱟ ᱜᱟᱛᱮ ᱠᱚ᱾ ᱦᱟᱱᱮ ᱦᱟᱸᱰᱮ ᱜᱷᱟᱹᱲᱤ ᱦᱟᱱᱮ ᱧᱮᱞ ᱫᱟᱲᱮᱭᱟᱜᱼᱟ ᱯᱮ᱾ ᱟᱨ ᱛᱮᱦᱮᱧ ᱫᱚ ᱪᱮᱫ ᱞᱮᱠᱟ, ᱮᱱᱟᱱ ᱫᱚ ᱪᱮᱫ ᱤᱧ ᱪᱮᱠᱟ ᱠᱮᱫᱟ? ᱚᱱᱮ ᱠᱤᱪᱨᱤᱡ ᱠᱚᱧ ᱰᱟᱹᱵᱽᱨᱟᱹᱜ ᱠᱟᱹᱱᱟᱹᱧ, ᱰᱟᱹᱵᱽᱨᱟᱹᱜ ᱟᱹᱰᱤ ᱡᱟᱱᱮ, ᱳᱭ ᱵᱤᱴᱤ, ᱳᱭ, ᱦᱮᱸ, बढ़िया से खेलो, बढ़िया से खेलो᱾ ᱱᱩᱭᱤᱧ ᱦᱚᱵᱚᱨ ᱠᱟᱫᱮᱭᱟ ᱱᱟᱦᱟᱜ, ᱚᱱᱟᱛᱮ ᱡᱟᱞᱟᱥᱚᱜ ᱠᱟᱱᱟ ᱥᱮ ᱪᱤᱠᱟᱹᱜ ᱠᱟᱱᱟ᱾ ᱱᱩᱭᱤᱧ ᱦᱚᱵᱚᱨ ᱠᱟᱭᱟ, ᱢᱚᱡᱽ ᱦᱚᱸ ᱵᱟᱭ ᱟᱹᱭᱠᱟᱹᱜᱼᱟ᱾ ᱱᱩᱭ ᱦᱚᱸ ᱡᱟᱹᱯᱤᱫ ᱠᱷᱚᱡ ᱵᱮᱨᱮᱫ ᱠᱟᱛᱮ ᱤᱧ ᱴᱷᱮᱡ ᱦᱮᱡ ᱮᱱᱟ᱾ ᱟᱫᱚ ᱜᱟᱛᱮ ᱠᱚ, ᱦᱟᱹᱱᱤ ᱦᱮᱡ ᱮᱱᱟ, ᱱᱩᱭ ᱧᱮᱞᱮ ᱯᱮ, ᱧᱮᱞᱮ ᱯᱮ, ᱧᱮᱞᱮ ᱠᱟᱱᱟ ᱯᱮ? ᱫᱮᱠᱷᱚ, ᱟ ᱜᱟᱭᱤ, ᱟ ᱜᱟᱭᱤ, ᱦᱚᱸᱜᱼᱚᱭ᱾ ᱧᱮᱞᱮ ᱯᱮ ᱜᱟᱛᱮ ᱠᱚ, ᱦᱚᱸᱜᱼᱚᱭ ᱦᱮᱡ ᱮᱱᱟ ᱵᱟᱹᱵᱩ, ᱵᱤᱴᱤ ᱦᱮᱡ ᱮᱱᱟ, ᱦᱚᱸᱜᱼᱚᱭ ᱧᱮᱞᱮ ᱯᱮ᱾ ᱟᱨ क्या हुआ? क्या हुआ? एक तो देखो, देखो, बेटी, बेटी खींचेगी क्या? एक तो साइड में, साइड में बैठो ना, साइड में बैठो, बैठो। बैठो तो, ऐसे नहीं होता है ना। बैठो, इस जगह बैठो, यहाँ बैठो। खींचेगी ना? ᱵᱚᱠᱟᱭ ᱫᱚ᱾ ᱢᱟ ᱟᱪᱪᱷᱟ᱾ ᱯᱮ ᱪᱤᱪᱤ ᱠᱮᱫᱟᱭ ᱵᱤᱴᱤ᱾ ᱪᱤᱪᱤ ᱠᱤ, ᱚᱱᱟ ᱛᱮᱜᱮ ᱱᱚᱣᱟ ᱟᱴᱮᱫ ᱠᱷᱚᱡ ᱦᱟᱱᱛᱮ ᱪᱟᱞᱟᱣ, ᱚᱸᱰᱮ ᱵᱩᱫᱽᱫᱷᱤ ᱜᱤᱫᱽᱨᱟᱹ ᱠᱟᱱᱟᱭ᱾ तो बोलो, यहाँ सुनाई दे। ᱛᱚ ᱜᱟᱛᱮ ᱠᱚ, ᱧᱮᱞᱮ ᱯᱮ ᱵᱤᱴᱤ, ᱛᱚ ᱠᱩᱨᱥᱤ ᱨᱮ ᱫᱩᱲᱩᱵᱚᱜ ᱞᱟᱹᱜᱤᱫ ᱨᱟᱜ ᱮᱫ ᱠᱟᱱ ᱛᱟᱦᱮᱱᱟᱭ᱾ ᱟᱨ ᱮ ᱪᱷᱤᱪᱤ ᱠᱮᱫᱟ, ᱱᱤᱛᱚᱜ ᱜᱮ ᱟᱹᱨᱩᱵ ᱥᱟᱯᱷᱟ ᱵᱟᱲᱟ ᱠᱮᱫᱮᱭᱟᱹᱧ᱾ ᱟᱫᱚ ᱱᱚᱸᱰᱮᱧ ᱫᱩᱲᱩᱵ ᱠᱮᱫᱮᱭᱟ ᱵᱚᱞᱮ᱾ ᱟᱫᱚ ᱛᱤᱸᱜᱩᱜ ᱠᱟᱱᱟᱭ, ᱪᱤᱠᱟᱹᱜ ᱠᱟᱱᱟᱭ, ᱵᱟᱭ ᱡᱩᱛᱩᱜ ᱠᱟᱱᱟ, ᱟᱫᱚᱭ ᱨᱟᱜ ᱮᱫᱟ᱾ ᱠᱭᱟ? ᱥᱴᱩᱞ ᱨᱮᱧ ᱫᱩᱲᱩᱵ ᱠᱟᱱᱟ, ᱠᱚᱭ ᱠᱤᱫᱤᱧᱟ, ᱦᱟᱹᱱᱤ ᱪᱤᱠᱟᱭ ᱪᱚᱭ ᱵᱚᱞᱮ᱾ क्या करेगा? हाँ, जा, जाओ, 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 क्या लेना है, जा। ᱟᱨ ᱛᱚ ᱜᱟᱛᱮ ᱠᱚ, ᱛᱮᱦᱮᱧᱟᱜ ᱫᱤᱱ ᱫᱚ ᱱᱮᱜᱼᱮ ᱱᱤᱝᱠᱟ ᱜᱮ ᱪᱟᱞᱟᱣᱮᱱ ᱛᱟᱞᱮᱭᱟ᱾ ᱱᱮᱜᱼᱮ ᱱᱤᱝᱠᱟ ᱜᱮ ᱡᱟᱦᱟᱱᱟᱜ ᱜᱮᱞᱮ ᱪᱮᱠᱟ ᱠᱮᱫᱟ, ᱮᱱᱮ ᱫᱤᱱ ᱢᱟᱱ ᱫᱤᱱ ᱜᱩᱡᱽᱨᱟᱹᱜ ᱠᱟᱱᱟ ᱵᱚᱞᱮ ᱮᱭᱥᱮ ᱵᱟᱲᱟᱭ ᱛᱮᱜᱮ᱾ ᱟᱨ ᱦᱳᱭ, ᱧᱮᱞᱮ ᱯᱮ, ᱵᱤᱴᱤ ᱵᱚᱞᱮ ᱠᱭᱟ ᱵᱟᱱᱟ, ᱵᱟᱱᱟ, ᱫᱤᱞ ᱵᱟᱱᱟ ᱛᱚ ᱵᱤᱴᱤ, ᱫᱤᱞ ᱵᱟᱱᱟ, ᱵᱟᱱᱟ ᱱᱟ᱾ ᱵᱮᱱᱟᱣ ᱟᱠᱟᱫ ᱛᱟᱦᱮᱱᱟᱭ, ᱫᱤᱞ ᱵᱮᱱᱟᱣ ᱵᱟᱲᱟᱭᱟ᱾ ᱟᱫᱚ ᱚᱱᱮᱧ ᱤᱭᱟᱹ ᱠᱮᱫᱮ ᱠᱷᱟᱡ ᱫᱚᱭ ᱞᱟᱡᱟᱣ ᱮᱱᱟ᱾ ᱛᱚ ᱜᱟᱛᱮ ᱠᱚ, ᱦᱮᱸ, ᱛᱤᱦᱤᱧ ᱫᱚ ᱚᱱᱮ ᱚᱱᱠᱟ ᱜᱤᱧ ᱪᱤᱠᱟ ᱠᱮᱫᱟ᱾ ᱚᱱᱮ ᱚᱱᱠᱟ ᱛᱮᱜᱮ ᱥᱚᱢᱚᱭ ᱯᱟᱨᱚᱢᱚᱜ ᱠᱟᱱᱟ᱾ ᱛᱤᱦᱤᱧ ᱫᱚ ᱵᱤᱴᱤ ᱛᱟᱹᱠᱤᱱ ᱢᱚᱡᱽ ᱛᱮ ᱵᱟᱭ ᱛᱷᱤᱨ ᱟᱠᱟᱱ ᱛᱟᱦᱮᱱᱟ᱾ ᱵᱩᱡᱷᱟᱹᱣ ᱠᱟᱜᱼᱟ ᱯᱮ, 4 ᱵᱟᱡᱮᱧ ᱰᱟᱹᱵᱽᱨᱟᱹᱣ ᱟᱠᱟᱱᱟ᱾ ᱟᱨ ᱫᱟᱠᱟ ᱡᱚᱢ ᱠᱟᱛᱮ, ᱡᱚᱜ ᱯᱚᱪᱷᱟᱣ ᱠᱟᱛᱮ, ᱵᱤᱴᱤ ᱜᱮ ᱵᱟᱭ ᱡᱟᱹᱯᱤᱫ ᱮᱫ ᱠᱟᱱᱟ᱾ ᱡᱟᱹᱯᱤᱫ ᱜᱮ, ᱩᱱᱠᱤᱱ ᱵᱟᱱᱟᱨ ᱜᱤᱫᱽᱨᱟᱹᱧ ᱰᱟᱹᱵᱽᱨᱟᱹ ᱠᱮᱫ ᱠᱤᱱᱟ, ᱚᱱᱮ ᱚᱱᱠᱟ ᱠᱤᱱ ᱵᱚᱞᱚᱭᱮᱱᱟ᱾ ᱢᱤᱫ ᱫᱚᱢᱤᱧ ᱰᱟᱹᱵᱽᱨᱟᱹ ᱠᱮᱫ ᱠᱤᱱᱟ, ᱟᱨ ᱛᱟᱭᱚᱢ ᱢᱟ ᱡᱟᱹᱯᱤᱫ ᱜᱮ ᱵᱟᱭ ᱡᱟᱹᱯᱤᱫ ᱮᱫ ᱠᱟᱱᱟ᱾ ᱛᱚ ᱵᱟᱭ ᱡᱟᱹᱯᱤᱫ ᱮᱫ ᱠᱟᱱ ᱠᱷᱟᱡ ᱪᱤᱠᱟᱹᱭ ᱤᱧ ᱫᱚᱧ ᱰᱟᱹᱵᱽᱨᱟᱹ? हाँ, तुरंत देंगे, तुरंत देंगे ना। ये मेरा हो गया। ᱟᱫᱚ ᱚᱱᱮ ᱚᱱᱠᱟ ᱡᱟᱹᱯᱤᱫ ᱜᱮ ᱵᱟᱭ ᱡᱟᱹᱯᱤᱫ ᱠᱟᱱ, ᱪᱤᱠᱟᱹᱛᱮᱧ ᱰᱟᱹᱵᱽᱨᱟᱹᱜᱼᱟ? ᱛᱚ ᱛᱟᱭᱚᱢ ᱛᱮ ᱟᱹᱰᱤ ᱜᱷᱟᱹᱲᱤᱡ ᱵᱟᱫᱽ ᱨᱮ ᱚᱱᱮ ᱚᱱᱠᱟ ᱠᱤᱱ ᱡᱟᱹᱯᱤᱫ ᱠᱮᱫᱟ᱾ ᱡᱟᱹᱯᱤᱫ ᱠᱟᱛᱮ ᱚᱱᱮ ᱚᱱᱠᱟᱧ ᱰᱟᱹᱵᱽᱨᱟᱹᱭᱮᱱᱟ᱾ ᱰᱟᱹᱵᱽᱨᱟᱹ ᱠᱟᱛᱮ ᱚᱱᱮ ᱚᱱᱠᱟ ᱟᱨᱦᱚᱸ ᱠᱤᱪᱨᱤᱡ ᱠᱚ ᱵᱟᱹᱧ ᱵᱚᱦᱚᱭ ᱞᱮᱫ ᱛᱮᱜᱮ ᱵᱮᱨᱮᱫ ᱮᱱᱟ᱾ ᱵᱮᱨᱮᱫ ᱠᱟᱛᱮ ᱟᱵᱟᱨ ᱯᱷᱤᱨ ᱡᱟᱹᱯᱤᱫ ᱠᱟᱹᱫᱤᱧ, ᱯᱷᱤᱨ ᱟᱵᱟᱨᱤᱧ ᱵᱚᱦᱚᱭ ᱠᱮᱫᱟ᱾ ᱟᱨ ᱱᱚᱜᱼᱚᱭ ᱤᱱᱠᱟ ᱵᱟᱲᱟ ᱛᱮᱜᱮ ᱦᱟᱱᱮ ᱱᱤᱛᱚᱜ ᱟᱭᱢᱟ ᱥᱚᱢᱚᱭ ᱦᱩᱭᱱᱟ, 6 ᱵᱟᱡᱮᱭᱮᱱᱟ᱾ ᱢᱟ, 6 ᱵᱟᱡᱮᱱᱟ, ᱛᱤᱱᱟᱹᱜ ᱫᱤᱱ ᱜᱩᱡᱽᱨᱟᱹᱣ ᱮᱱᱟ ᱚᱱᱮ ᱚᱱᱠᱟ ᱜᱮ᱾ ᱟᱨ ᱱᱤᱛᱚᱜ ᱟᱨᱦᱚᱸ ᱱᱚᱜᱼᱚᱭ ᱟᱹᱭᱩᱵ ᱵᱮᱞᱟ ᱱᱤᱛᱚᱜ ᱡᱟᱦᱟᱱᱟᱜ ᱤᱧ ᱤᱥᱤᱱ ᱠᱤᱱᱟ, ᱡᱚᱢ ᱠᱤᱱ᱾ चढ़ेगी यहाँ कुर्सी में। ᱛᱚ ᱚᱱᱮ ᱚᱱᱠᱟ ᱜᱮ ᱫᱤᱱ ᱜᱩᱡᱽᱨᱟᱹᱜ ᱠᱟᱱ ᱛᱟᱞᱮᱭᱟ᱾ ᱡᱟᱦᱟᱱᱟᱜ ᱫᱚ ᱠᱷᱟᱥ ᱫᱚ ᱪᱮᱫ ᱦᱚᱸ ᱵᱟᱝ, ᱯᱷᱤᱨ ᱵᱷᱤ ᱤᱧ ᱪᱮᱫ ᱞᱮᱠᱟᱛᱮᱧ ᱜᱩᱡᱽᱨᱟᱹᱣᱮᱫ ᱠᱟᱱᱟᱞᱮ, ᱪᱮᱫ ᱞᱮᱠᱟ ᱛᱮᱞᱮ ᱛᱟᱦᱮᱱ ᱠᱟᱱᱟ, ᱚᱱᱟᱜᱮ ᱟᱯᱮ ᱥᱟᱛᱮ ᱥᱮᱭᱟᱨᱮᱫ ᱠᱟᱹᱱᱟᱹᱧ, ᱟᱯᱮ ᱥᱟᱛᱮ ᱤᱧ ᱜᱟᱞᱢᱟᱨᱟᱜ ᱠᱟᱱᱟ᱾ ᱟᱨ ᱯᱮ ᱠᱩᱥᱤᱭᱟᱜ ᱠᱷᱟᱡ ᱫᱚ ᱞᱟᱭᱤᱠ ᱯᱮ, ᱠᱚᱢᱮᱱᱴ ᱯᱮ᱾ ᱟᱨ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜᱥ ᱵᱷᱤᱰᱤᱭᱳ ᱱᱚᱰᱮ ᱜᱮ ᱢᱩᱪᱟᱹᱫ ᱠᱮᱫᱟ᱾ ᱱᱚᱜᱼᱚᱭ ᱱᱤᱝᱠᱟ ᱜᱮ ᱛᱟᱦᱮᱱᱟ, ᱡᱟᱦᱟᱱᱟᱜ ᱜᱮᱞᱮ ᱪᱤᱠᱟ ᱠᱮᱫᱟ ᱚᱱᱟ ᱟᱯᱮ ᱴᱷᱮᱱ ᱤᱧ ᱥᱮᱭᱟᱨ ᱠᱮᱫᱟ᱾ ᱟᱯᱮ ᱤᱧ ᱪᱮᱫ ᱞᱮᱠᱟᱛᱮᱧ ᱪᱤᱠᱟ ᱠᱮᱫᱟ, ᱢᱚᱛᱞᱚᱵ ᱤᱧ ᱮᱥᱠᱟᱨ ᱛᱮ ᱵᱟᱱᱟᱨ ᱜᱤᱫᱽᱨᱟᱹ ᱟᱞᱮ ᱢᱚᱛᱚ ᱞᱮ ᱛᱟᱦᱮᱱ, ᱚᱱᱟ ᱟᱯᱮ ᱴᱷᱮᱱ ᱥᱮᱭᱟᱨᱮᱫ ᱠᱟᱹᱱᱟᱹᱧ᱾ ᱟᱨ ᱱᱩᱠᱤᱱ ᱱᱚᱰᱮ ᱫᱚ ᱱᱤᱛᱚᱜ ᱫᱚ ᱥᱩᱡᱤ ᱞᱮ ᱡᱚᱢ ᱮᱫᱟ᱾ ᱟᱨ ᱴᱷᱤᱠ ᱜᱮᱭᱟ ᱛᱚᱵᱮ ᱜᱟᱛᱮ ᱠᱚ, ᱱᱚᱰᱮ ᱜᱮ ᱛᱮᱦᱮᱧᱟᱜ ᱵᱞᱚᱜᱥ ᱵᱷᱤᱰᱤᱭᱳ ᱱᱚᱰᱮ ᱜᱮ ᱢᱩᱪᱟᱹᱫ ᱠᱮᱫᱟ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱡᱟᱦᱟᱸᱭ ᱜᱮ ᱪᱮᱱᱮᱞ ᱨᱮ ᱱᱟᱣᱟ ᱯᱮ ᱧᱮᱞᱮᱫ, ᱯᱩᱨᱟᱱᱟ ᱯᱮ ᱧᱮᱞᱮᱫ, ᱵᱟᱯᱮ ᱥᱟᱵᱥᱠᱨᱟᱭᱤᱵ ᱠᱟᱜ ᱠᱷᱟᱡ ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱦᱤᱡᱩᱜ ᱠᱟᱱᱟ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟᱹ ᱜᱮ, ᱥᱟᱱᱟᱢ ᱠᱚ ᱵᱟᱭ ᱵᱟᱭ᱾ ᱟᱨ ᱥᱟᱹᱜᱩᱱ ᱧᱤᱫᱟᱹ, ᱧᱤᱫᱟᱹ ᱡᱚᱦᱟᱨ ᱟᱨ ᱜᱩᱰ ᱱᱟᱭᱤᱴ᱾ ᱵᱟᱭ ᱵᱟᱭ᱾ ᱵᱟᱭ ᱵᱟᱭ᱾ ᱵᱤᱴᱤ ᱦᱮᱡ ᱛᱟᱞᱮᱭᱟ᱾ ᱠᱚᱭᱚᱜ ᱦᱚᱪᱚᱭᱮᱫᱮ ᱠᱟᱱᱟ᱾ ऐसे नहीं करो᱾ ᱵᱤᱴᱤ ᱫᱚ ᱵᱚᱦᱚᱜ ᱛᱩᱱᱩᱢ ᱠᱟᱜ ᱛᱟᱭᱟ᱾ ᱟᱨ ᱵᱟᱵᱟ ᱛᱤ ᱵᱟᱝ ᱫᱚ ᱪᱤᱠᱟᱹᱭᱮᱫᱮ ᱠᱟᱱᱟ, ᱫᱩᱲᱩᱵ ᱵᱟᱲᱟ ᱟᱠᱟᱱ ᱞᱮ ᱱᱤᱛᱚᱜ ᱫᱚ ᱮᱭᱥᱮ ᱜᱮ᱾ ᱟᱨ बाबू, तुम क्या कर रहे हैं? ऐसे नहीं करो, ऐसे नहीं करो। क्या कर रहे? ᱵᱤᱴᱤ, ᱤᱫᱷᱟᱨ, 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 ᱤᱫᱷᱟᱨ᱾ ᱦᱮᱸ, ᱪᱚᱞᱚ, ᱰᱚᱵᱚᱜ ᱠᱚᱨᱚ, ᱰᱚᱵᱚᱜ ᱠᱚᱨᱚ, ᱰᱚᱵᱚᱜ ᱠᱚᱨᱚ᱾ ᱰᱚᱵᱚᱜ ᱠᱚᱨᱚ, ᱰᱚᱵᱚᱜ ᱠᱚᱨᱚ᱾ ᱦᱮᱸ᱾ ᱟᱨ ᱫᱤᱞ ᱵᱟᱱᱟᱣ ᱛᱚ ᱵᱤᱴᱤ, ᱫᱤᱞ ᱵᱟᱱᱟ᱾ दिल बना के दिखा बेटी हमको।